ᱟᱨ ᱱᱚᱜᱼᱚ ᱱᱚᱝᱠᱟ ᱯᱮ ᱧᱮᱞ ᱧᱟᱢ ᱮᱫᱟ, ᱟᱹᱞᱩ ᱱᱤᱱᱟᱹᱜ ᱜᱟᱡ ᱜᱮ ᱦᱩᱭ ᱠᱟᱱᱟ᱾ ᱱᱚᱜᱼᱚ ᱱᱚᱝᱠᱟᱧ ᱛᱟᱥᱮ ᱠᱟᱫᱟ ᱟᱹᱜᱩ ᱠᱟᱛᱮ ᱨᱟᱪᱟᱨᱮ, ᱪᱮᱫᱟᱜ ᱪᱚᱝ ᱥᱤᱛᱩᱝ ᱧᱟᱢ ᱞᱮᱠᱷᱟᱡ ᱛᱷᱚᱲᱟ ᱜᱟᱱ ᱢᱟᱱᱮ ᱚᱱᱟ ᱨᱚᱥ ᱨᱚᱥ ᱨᱮᱱᱟᱜ ᱟᱹᱞᱩ ᱛᱟᱦᱮᱸ ᱠᱟᱱᱟ ᱛᱚ, ᱚᱱᱟ ᱠᱚ ᱨᱚᱦᱚᱲ ᱧᱚᱜᱚᱜᱼᱟ᱾ ᱵᱚᱥᱛᱟᱧ ᱤᱫᱤᱭᱟ ᱱᱤᱛᱚᱜ, ᱢᱤᱫᱴᱟᱝ ᱵᱚᱥᱛᱟᱧ ᱤᱫᱤᱭᱟ, ᱛᱚ ᱤᱫᱤ ᱠᱟᱜ ᱞᱟᱹᱜᱤᱫ ᱛᱤᱱᱟᱹᱜ ᱜᱟᱱ ᱟᱹᱞᱩ ᱦᱩᱭ ᱠᱟᱱᱟ ᱚᱱᱟ ᱦᱚᱸᱧ ᱩᱫᱩᱜ ᱯᱮᱭᱟ, ᱴᱷᱤᱠ ᱜᱮᱭᱟ? ᱜᱟᱭᱤᱥ, ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱭᱤᱥ, ᱯᱮ ᱧᱮᱞᱤᱧ ᱠᱟᱱᱟ, ᱛᱮᱦᱮᱧ ᱦᱚᱸ ᱵᱞᱚᱜ ᱤᱧ ᱮᱛᱚᱦᱚᱵ ᱠᱟᱜ ᱛᱟᱵᱚᱱᱟ ᱥᱮᱛᱟᱜ ᱥᱮᱛᱟᱜ ᱜᱮ᱾ ᱟᱨ ᱱᱚᱜᱼᱚ ᱱᱚᱝᱠᱟ ᱵᱚᱥᱛᱟᱧ ᱥᱟᱵ ᱠᱟᱫᱟ ᱛᱤᱨᱮ ᱵᱟᱨᱭᱟ, ᱟᱨ ᱵᱟᱹᱦᱩ ᱫᱚ ᱦᱟᱱᱮ ᱦᱟᱱᱛᱮ ᱵᱟᱨᱦᱮ ᱨᱮ ᱡᱚᱜ ᱫᱟᱭ, ᱦᱟᱹᱱᱤ ᱯᱮ ᱧᱮᱞᱮ ᱠᱟᱱᱟ᱾ ᱛᱚ ᱥᱮᱛᱟᱜ ᱠᱟᱱᱟ ᱟᱨ ᱥᱤᱛᱩᱝ ᱠᱟᱫᱟᱭ ᱢᱚᱡᱽ ᱜᱮ, ᱱᱤᱛᱚᱜ ᱫᱚ ᱯᱨᱟᱭ 9ᱴᱟ ᱵᱟᱡᱟᱣ ᱠᱟᱱᱟ᱾ ᱟᱨ ᱛᱮᱦᱮᱧ ᱫᱚ ᱢᱟᱱᱮ ᱚᱲᱟᱜ ᱨᱮᱭᱟᱜ ᱟᱹᱞᱩ ᱜᱮᱞᱤᱧ ᱞᱟᱭᱟ, ᱛᱚ ᱚᱱᱟ ᱨᱮᱭᱟᱜ ᱜᱮ ᱛᱮᱦᱮᱧᱟᱜ ᱵᱞᱚᱜ ᱵᱷᱤᱰᱤᱭᱳ ᱦᱩᱭᱩᱜ ᱛᱟᱵᱚᱱᱟ᱾ ᱛᱚ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ ᱵᱟᱝ ᱥᱠᱤᱯ ᱠᱟᱛᱮ᱾ ᱛᱚ ᱴᱷᱤᱠ ᱜᱮᱭᱟ, ᱦᱟᱱᱮ ᱚᱱᱠᱟ ᱦᱟᱱᱮ ᱠᱩᱰᱤ ᱯᱮ ᱧᱮᱞ ᱧᱟᱢ ᱮᱫᱟ, ᱦᱟᱱᱟ ᱦᱟᱸᱰᱮᱧ ᱫᱚᱦᱚ ᱠᱟᱫᱟ ᱠᱩᱰᱤ, ᱟᱨ ᱵᱚᱥᱛᱟ ᱫᱚ ᱛᱤᱨᱤᱧ ᱥᱟᱵ ᱠᱟᱫᱟ᱾ ᱛᱚ ᱱᱤᱭᱟᱹ ᱠᱤᱱ ᱜᱮ ᱢᱟᱱᱮ ᱱᱤᱛᱚᱜ ᱫᱚ ᱤᱫᱤ ᱦᱩᱭᱩᱜᱼᱟ, ᱟᱹᱞᱩ ᱜᱚᱰᱟ ᱞᱤᱧ ᱪᱟᱞᱟᱣ ᱞᱮᱱ ᱜᱮ, ᱛᱟᱨᱯᱚᱨᱮ ᱚᱸᱰᱮ ᱜᱮ ᱱᱟᱦᱟᱜ ᱞᱟᱭ ᱦᱩᱭᱩᱜᱼᱟ ᱟᱹᱞᱩ᱾ ᱛᱚ ᱟᱹᱞᱩ ᱞᱤᱧ ᱞᱟᱭᱟ, ᱟᱨ ᱵᱟᱹᱦᱩ ᱫᱚ ᱦᱟᱹᱱᱤ ᱯᱮ ᱧᱮᱞᱮ ᱠᱟᱱᱟ, ᱦᱟᱱᱮ ᱦᱟᱸᱰᱮᱧ ᱩᱫᱩᱜ ᱠᱮᱫ ᱯᱮᱭᱟ, ᱚᱱᱛᱮ ᱨᱮ ᱢᱮᱱᱟᱭᱟ, ᱥᱟᱺᱜᱤᱧ ᱨᱮ ᱢᱮᱱᱟᱭᱟ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ ᱟᱹᱞᱩ ᱜᱚᱰᱟ ᱨᱮ, ᱛᱟᱨᱯᱚᱨᱮ ᱱᱟᱦᱟᱜ ᱞᱟᱦᱟ ᱥᱮᱫ ᱠᱚᱱᱴᱤᱱᱤᱭᱩ ᱵᱷᱤᱰᱤᱭᱳᱧ ᱩᱫᱩᱜ ᱯᱮᱭᱟ᱾ ᱥᱮᱛᱟ ᱦᱚᱯᱚᱱ ᱠᱟᱱᱟ ᱠᱚ ᱟᱞᱮ ᱱᱚᱰᱮ, ᱟᱨ ᱦᱟᱹᱱᱤ ᱵᱟᱹᱦᱩᱭ ᱥᱟᱵ ᱠᱟᱫᱮᱭᱟ ᱢᱤᱫᱴᱮᱡ, ᱧᱮᱞᱮ ᱠᱟᱱᱟ ᱯᱮ ᱰᱮ ᱰᱮ᱾ ᱛᱚ ᱟᱭᱰᱤᱭᱟ ᱛᱮ ᱞᱟᱹᱭ ᱯᱮᱥᱮ, ᱚᱠᱚᱭᱴᱟᱜ ᱠᱟᱱᱟᱭ ᱢᱟᱱᱮ ᱠᱚᱲᱟ? ᱢᱟᱱᱮ ᱩᱱᱠᱩ ᱯᱮᱭᱟ ᱠᱚ, ᱯᱮᱭᱟ ᱢᱚᱫᱽᱫᱷᱮ ᱨᱮ ᱢᱤᱫᱴᱮᱡ ᱠᱟᱱ ᱜᱮᱭᱟᱭ᱾ ᱛᱚ ᱵᱟᱨᱭᱟ ᱫᱚ ᱠᱩᱲᱤ ᱠᱟᱱᱟ ᱠᱤᱱ ᱟᱨ ᱵᱟᱨᱭᱟ ᱫᱚ ᱠᱚᱲᱟ᱾ ᱛᱚ ᱟᱭᱰᱤᱭᱟ ᱛᱮ ᱞᱟᱹᱭ ᱯᱮ ᱚᱠᱚᱭᱴᱟᱜ ᱠᱟᱱᱟ ᱠᱤᱱ ᱠᱚᱲᱟ? ᱵᱟᱨᱭᱟ ᱥᱮ ᱢᱤᱫᱴᱮᱡ ᱠᱚᱲᱟ? ᱢᱤᱫᱴᱮᱡ ᱜᱮᱭᱟᱭ᱾ ᱛᱚ ᱩᱱᱠᱤᱱ ᱠᱩᱲᱤ, ᱦᱟᱝ? ᱤᱧ ᱜᱤᱧ ᱞᱟᱹᱭ ᱠᱮᱜᱼᱟ, ᱦᱟᱝ? ᱦᱟᱹᱴ᱾ ᱛᱚ ᱴᱷᱤᱠ ᱜᱮᱭᱟ ᱜᱟᱭᱤᱥ, ᱩᱱᱤ ᱵᱟᱹᱦᱩᱭ ᱥᱟᱵ ᱠᱟᱫᱮ, ᱩᱱᱤ ᱜᱮ ᱠᱚᱲᱟ ᱠᱟᱱᱟᱭ, ᱦᱟᱹᱱᱤ ᱧᱮᱞᱮ ᱠᱟᱱᱟ ᱯᱮ, ᱜᱤᱰᱤ ᱠᱟᱭ ᱠᱟᱱᱟᱭ ᱱᱤᱛᱚᱜ ᱫᱚ ᱦᱟᱹᱱᱤ᱾ ᱛᱚ ᱱᱤᱛᱚᱜ ᱫᱚᱞᱤᱧ ᱢᱚᱦᱰᱟᱭᱮᱱᱟ, ᱚᱱᱠᱟ ᱰᱟᱵᱨᱟᱜ ᱥᱟᱵ ᱤᱫᱤᱭᱫᱟᱭ ᱵᱟᱹᱦᱩ ᱫᱚ ᱱᱚᱜᱼᱚᱭ᱾ ᱛᱚ ᱱᱤᱭᱟᱹ ᱨᱮᱜᱮ ᱟᱹᱞᱩ ᱫᱚᱦᱚᱭᱟ ᱱᱟᱦᱟᱜ᱾ ᱟᱨ ᱜᱤᱫᱽᱨᱟᱹ ᱠᱚ ᱠᱟᱡᱟᱠ ᱠᱚ ᱜᱟᱛᱮᱜ ᱠᱟᱱᱟ, ᱩᱱᱠᱩ ᱯᱮ ᱧᱮᱞᱮᱫ ᱠᱚᱣᱟ ᱥᱮᱛᱟᱜ ᱨᱮ᱾ ᱛᱚ ᱱᱚᱝᱠᱟ ᱪᱟᱞᱟᱜ ᱠᱟᱱᱟᱞᱤᱧ᱾ ᱛᱚ ᱟᱹᱞᱩ ᱞᱤᱧ ᱞᱟᱭᱟ ᱱᱤᱛᱚᱜ ᱫᱚ᱾ ᱤᱧ ᱫᱚᱧ ᱵᱚᱥᱛᱟᱧ ᱤᱫᱤᱭᱮᱫᱟ ᱵᱟᱨᱭᱟ ᱟᱨ ᱠᱩᱰᱤ᱾ ᱵᱟᱹᱦᱩ ᱫᱚ ᱰᱟᱵᱨᱟ ᱤᱫᱤᱭᱮᱫᱟ, ᱚᱱᱟ ᱨᱮᱜᱮ ᱟᱹᱞᱩ ᱞᱤᱧ ᱫᱚᱦᱚᱭᱟ᱾ ᱟᱨ ᱢᱮᱨᱚᱢ ᱠᱚ ᱱᱚᱝᱠᱟ ᱟᱨᱟᱜ ᱦᱩᱭ ᱠᱟᱱᱟ ᱥᱮᱛᱟᱜ ᱨᱮ᱾ ᱦᱟᱹᱱᱤ ᱜᱚᱜᱚ ᱦᱤᱡᱩᱜ ᱠᱟᱱᱟᱭ, ᱧᱮᱞᱮ ᱠᱟᱱᱟ ᱯᱮ᱾ ᱪᱮᱫ ᱠᱩᱰᱤ ᱤᱫᱤ ᱠᱟᱜ ᱛᱟᱦᱮᱱᱟ ᱠᱚ᱾ ᱩᱱᱠᱩ ᱠᱚ ᱜᱟᱛᱮᱜ ᱠᱟᱱᱟ ᱵᱚᱞ᱾ ᱛᱚ ᱜᱟᱭᱤᱥ, ᱱᱚᱜᱼᱚ ᱱᱚᱝᱠᱟ ᱟᱹᱞᱩ ᱞᱟ ᱞᱤᱧ ᱫᱷᱩᱨᱟᱹᱣ ᱠᱟᱱᱟ᱾ ᱱᱚᱜᱼᱚ ᱱᱚᱝᱠᱟ ᱵᱟᱹᱦᱩ ᱫᱚ ᱟᱹᱞᱩ ᱦᱟᱞᱟᱝ ᱫᱟᱭ᱾ ᱢᱚᱡᱽ ᱜᱮ ᱢᱚᱴᱟᱢᱩᱴᱤ ᱡᱚ ᱠᱟᱱᱟ ᱟᱨᱠᱤ, ᱩᱱᱟᱹᱜ ᱞᱟᱹᱴᱩ ᱞᱟᱹᱴᱩ ᱦᱚᱸ ᱵᱟᱝ ᱚᱱᱠᱟ᱾ ᱟᱨ ᱜᱟᱱᱰᱨᱟ ᱠᱚ ᱡᱚᱢ ᱫᱟ, ᱥᱟᱫᱟ ᱟᱹᱞᱩ ᱞᱤᱧ ᱨᱚᱦᱚᱭ ᱞᱮᱫᱟ, ᱡᱩᱛᱤ ᱡᱩᱛᱤ ᱟᱹᱞᱩ᱾ ᱱᱚᱜᱼᱚᱭ ᱯᱮ ᱧᱮᱞ ᱧᱟᱢ ᱮᱫᱟ, ᱱᱚᱜᱼᱚ ᱱᱚᱝᱠᱟ ᱢᱚᱴᱟᱢᱩᱴᱤ ᱥᱟᱭᱤᱡᱽ ᱦᱩᱭ ᱠᱟᱱᱟ᱾ ᱱᱚᱜᱼᱚᱭ ᱤᱱᱟᱹ ᱥᱟᱫᱟ ᱟᱹᱞᱩ ᱠᱟᱱᱟ ᱛᱚ, ᱚᱱᱟᱛᱮ᱾ ᱟᱨ ᱟᱨᱟᱜ ᱟᱹᱞᱩ ᱫᱚ ᱵᱟᱹᱞᱤᱧ ᱨᱚᱦᱚᱭ ᱞᱮᱫᱟ᱾ ᱱᱚᱝᱠᱟ ᱜᱟᱢᱞᱟ ᱨᱮ ᱫᱚᱦᱚᱭᱮᱫᱟ, ᱟᱨ ᱦᱟᱱᱟ ᱵᱚᱥᱛᱟ ᱨᱮᱞᱤᱧ ᱵᱷᱚᱨᱟᱣ ᱠᱮᱫᱟ ᱢᱤᱫ ᱰᱷᱟᱯᱨᱟᱜ ᱫᱚ᱾ ᱟᱨ ᱯᱮᱭᱟ ᱠᱷᱩᱸᱴᱤᱧ ᱞᱟᱭᱮᱫᱟ ᱠᱮᱵᱚᱞ, ᱟᱨ ᱚᱱᱟ ᱠᱚ ᱡᱚᱛᱚ ᱞᱟᱭ ᱦᱩᱭᱩᱜᱼᱟ᱾ ᱱᱚᱜᱼᱚᱭ ᱱᱤᱭᱟᱹ ᱟᱹᱲᱤ ᱛᱮᱦᱚᱸ ᱢᱮᱱᱟᱜᱼᱟ᱾ ᱛᱚ ᱜᱟᱭᱤᱥ, ᱞᱟ ᱠᱟᱜ ᱞᱮᱜᱮ ᱞᱤᱧ ᱟᱨ ᱛᱷᱚᱲᱟ ᱜᱟᱱ, ᱟᱫᱚ ᱱᱟᱦᱟᱜ ᱩᱫᱩᱜ ᱯᱮ ᱠᱟᱹᱱᱟᱹᱧ, ᱟᱨ ᱠᱚᱱᱴᱤᱱᱤᱭᱩ ᱧᱮᱞ ᱛᱟᱵᱚᱱ ᱯᱮ ᱵᱷᱤᱰᱤᱭᱳ᱾ ᱟᱹᱞᱩ ᱠᱚᱞᱤᱧ ᱤᱫᱤᱭᱟ ᱚᱲᱟᱜ ᱛᱮ ᱱᱟᱦᱟᱜ᱾ ᱦᱮᱸ, ᱠᱚᱭᱚᱜ ᱢᱮ ᱟᱫᱚ᱾ ᱤᱥ, ᱰᱤᱜᱽ ᱰᱤᱜᱽ ᱢᱟᱨᱥᱟᱞ᱾ ᱥᱩᱭᱮᱴᱟᱨ ᱜᱮ ᱵᱟᱭ ᱛᱩᱫ ᱠᱟᱫᱟ ᱵᱟᱹᱦᱩ ᱫᱚ᱾ ᱟᱨ ᱤᱧ ᱫᱚᱧ ᱛᱩᱫ ᱠᱟᱜ ᱜᱮᱭᱟ ᱚᱱᱠᱟ᱾ ᱤᱧ ᱫᱚ ᱞᱟ ᱜᱚᱨᱚᱢ ᱠᱟᱹᱱᱟᱹᱧ, ᱤᱱᱟᱹᱛᱮᱧ ᱛᱩᱫ ᱠᱟᱫᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱫᱟᱯᱮ ᱟᱹᱞᱩ, ᱱᱚᱜᱼᱚᱭ ᱱᱚᱝᱠᱟ ᱯᱮ ᱧᱮᱞ ᱧᱟᱢ ᱮᱫᱟ, ᱟᱹᱰᱤ ᱢᱤᱫ ᱵᱟᱨ ᱜᱮ ᱧᱮᱞᱚᱜ ᱠᱟᱱᱟ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱟᱹᱞᱩ ᱧᱮᱞ ᱫᱟᱯᱮ, ᱟᱨ ᱵᱟᱹᱦᱩ ᱯᱮ ᱧᱮᱞᱮ ᱠᱟᱱᱟ ᱦᱟᱹᱱᱤ, ᱩᱱᱤ ᱢᱚᱛᱚᱭ ᱦᱟᱞᱟᱝ ᱦᱚᱪᱚᱭᱮᱫᱮ ᱠᱟᱹᱱᱟᱹᱧ ᱟᱨ ᱤᱧ ᱫᱚᱧ ᱞᱟᱭᱮᱫᱟ᱾ ᱟᱨ ᱢᱚᱴᱟᱢᱩᱴᱤ ᱪᱟᱵᱟ ᱥᱮᱫ ᱟᱹᱞᱩ ᱫᱚ, ᱞᱟ ᱪᱟᱵᱟ ᱥᱮᱫ, ᱦᱟᱱᱮ ᱯᱮ ᱧᱮᱞ ᱧᱟᱢ ᱮᱫᱟ ᱵᱚᱥᱛᱟ, ᱢᱤᱫᱴᱮᱡ, ᱵᱟᱨᱭᱟ, ᱯᱮᱭᱟ, ᱯᱮᱭᱟ ᱵᱚᱥᱛᱟ ᱦᱩᱭ ᱠᱟᱱᱟ᱾ ᱟᱨ ᱢᱤᱫᱴᱮᱡ ᱵᱚᱥᱛᱟ ᱯᱟᱥᱮᱡ ᱦᱩᱭᱩᱜᱼᱟ᱾ ᱛᱚ ᱦᱚᱸᱜᱼᱚ ᱱᱚᱝᱠᱟ ᱟᱨ ᱵᱟᱨᱭᱟ ᱠᱷᱩᱸᱴᱤ ᱠᱷᱟᱹᱞᱤ ᱞᱟ ᱵᱟᱹᱠᱤ ᱢᱮᱱᱟᱜᱼᱟ, ᱦᱚᱸᱜᱼᱚ ᱱᱚᱝᱠᱟ᱾ ᱟᱨ ᱢᱤᱫ ᱟᱹᱞᱤᱧ ᱞᱟ ᱪᱟᱵᱟ ᱞᱮᱠᱟ ᱟᱨᱠᱤ, ᱢᱟᱱᱮ ᱞᱤᱧ ᱞᱟ ᱪᱟᱵᱟ ᱟᱠᱟᱫᱼᱟ ᱢᱤᱫ ᱨᱚᱠᱚᱢ᱾ ᱛᱚ ᱱᱤᱭᱟᱹ ᱞᱤᱧ ᱞᱟ ᱪᱟᱵᱟᱭᱟ᱾ ᱟᱨ ᱱᱚᱜᱼᱚ ᱱᱚᱝᱠᱟ ᱟᱹᱞᱩ ᱯᱮ ᱧᱮᱞ ᱮᱫᱟ, ᱟᱹᱰᱤ ᱢᱚᱴᱟᱢᱩᱴᱤ ᱫᱚ ᱵᱟᱝ ᱥᱟᱭᱤᱡᱽ ᱠᱟᱱᱟ, ᱢᱟᱡᱷᱟᱨᱤ ᱥᱟᱭᱤᱡᱽ᱾ ᱦᱮᱸ, ᱛᱚ ᱜᱟᱭᱤᱥ, ᱴᱷᱤᱠ ᱜᱮᱭᱟ, ᱵᱷᱤᱰᱤᱭᱳ ᱵᱟᱝ ᱥᱠᱤᱯ ᱠᱟᱛᱮ ᱧᱮᱞ ᱛᱮᱜᱮ ᱛᱟᱦᱮᱱ ᱯᱮ᱾ ᱞᱟ ᱪᱟᱵᱟ ᱠᱟᱛᱮ ᱟᱨᱦᱚᱸ ᱱᱟᱦᱟᱜ ᱤᱧ ᱵᱷᱤᱰᱤᱭᱳᱧ ᱩᱫᱩᱜ ᱯᱮᱭᱟ᱾ ᱚᱱᱠᱟ ᱠᱩᱰᱤ ᱛᱤᱧ᱾ ᱛᱚ ᱜᱟᱭᱤᱥ, ᱯᱷᱟᱭᱱᱟᱞᱤ ᱦᱚᱸᱜᱼᱚ ᱱᱚᱝᱠᱟ ᱢᱟᱱᱮ ᱟᱹᱞᱩ ᱞᱟ ᱫᱚᱞᱤᱧ ᱪᱟᱵᱟ ᱠᱮᱫᱟ᱾ ᱟᱹᱞᱩ ᱞᱟ ᱪᱟᱵᱟ ᱠᱟᱛᱮ ᱦᱚᱸᱜᱼᱚ ᱱᱚᱝᱠᱟ ᱦᱚᱸᱜᱼᱚᱭ ᱵᱚᱥᱛᱟ ᱨᱮ ᱟᱹᱞᱩ ᱢᱮᱱᱟᱜᱼᱟ᱾ ᱛᱚ ᱤᱫᱤᱭᱮᱫᱟᱹᱧ, ᱟᱨ ᱵᱟᱨᱭᱟ ᱵᱚᱥᱛᱟᱧ ᱤᱫᱤ ᱠᱮᱫᱟ, ᱠᱟᱹᱴᱤᱡᱟᱜ ᱥᱤᱢᱮᱱᱴ ᱵᱚᱥᱛᱟ᱾ ᱟᱨ ᱵᱟᱹᱦᱩ ᱯᱮ ᱧᱮᱞᱮ ᱠᱟᱱᱟ, ᱢᱚᱱ ᱠᱚ ᱴᱚᱱ ᱠᱷᱟᱨᱟᱯ ᱜᱮᱛᱟᱭᱟ᱾ ᱛᱚ ᱦᱚᱸᱜᱼᱚ ᱱᱚᱝᱠᱟᱧ ᱤᱫᱤᱭᱮᱫᱟ ᱟᱹᱞᱩ᱾ ᱱᱚᱜᱼᱚᱭ ᱱᱤᱭᱟᱹᱴᱟᱜ ᱵᱚᱥᱛᱟᱧ ᱤᱫᱤᱭᱟ ᱱᱤᱛᱚᱜ, ᱱᱤᱭᱟᱹᱴᱟᱜ ᱵᱚᱥᱛᱟᱧ ᱤᱫᱤᱭᱟ᱾ ᱛᱚ ᱤᱫᱤ ᱠᱟᱜ ᱞᱟᱹᱜᱤᱫ ᱛᱤᱱᱟᱹᱜ ᱜᱟᱱ ᱟᱹᱞᱩ ᱦᱩᱭ ᱠᱟᱱᱟ ᱚᱱᱟ ᱦᱚᱸᱧ ᱩᱫᱩᱜ ᱯᱮᱭᱟ, ᱴᱷᱤᱠ ᱜᱮᱭᱟ? ᱯᱷᱟᱭᱱᱟᱞᱤ ᱚᱲᱟᱜ ᱞᱤᱧ ᱦᱮᱡ ᱮᱱᱟ ᱟᱨ ᱛᱤ ᱟᱹᱨᱩᱵ ᱥᱟᱯᱷᱟᱭᱮᱱᱟ ᱵᱟᱹᱦᱩ ᱫᱚ᱾ ᱟᱨ ᱦᱚᱸᱜᱼᱚ ᱱᱚᱝᱠᱟ ᱯᱮ ᱧᱮᱞ ᱧᱟᱢ ᱮᱫᱟ, ᱟᱹᱞᱩ ᱱᱤᱱᱟᱹᱜ ᱜᱟᱱ ᱜᱮ ᱦᱩᱭ ᱠᱟᱱᱟ᱾ ᱱᱚᱜᱼᱚ ᱱᱚᱝᱠᱟᱧ ᱛᱟᱥᱮ ᱠᱟᱫᱟ ᱟᱹᱜᱩ ᱠᱟᱛᱮ ᱨᱟᱪᱟᱨᱮ, ᱪᱮᱫᱟᱜ ᱪᱚᱝ ᱥᱤᱛᱩᱝ ᱧᱟᱢ ᱞᱮᱠᱷᱟᱡ ᱛᱷᱚᱲᱟ ᱜᱟᱱ ᱢᱟᱱᱮ ᱚᱱᱟ ᱨᱚᱥ ᱨᱚᱥ ᱨᱮᱱᱟᱜ ᱟᱹᱞᱩ ᱛᱟᱦᱮᱸ ᱠᱟᱱᱟ ᱛᱚ, ᱚᱱᱟ ᱠᱚ ᱨᱚᱦᱚᱲ ᱧᱚᱜᱚᱜᱼᱟ᱾ ᱦᱳᱭ, ᱱᱤᱱᱟᱹᱜ ᱜᱟᱱ ᱜᱮ ᱟᱹᱞᱩ ᱧᱮᱞ ᱫᱟᱲᱮᱭᱟᱜᱼᱟ ᱯᱮ, ᱟᱨ ᱥᱟᱭᱤᱡᱽ ᱯᱮ ᱧᱮᱞᱮᱫ ᱠᱟᱱ ᱜᱮᱭᱟ, ᱡᱚᱛᱚ ᱯᱨᱚᱠᱟᱨ ᱨᱮᱱᱟᱜ ᱢᱮᱱᱟᱜᱼᱟ, ᱢᱟᱡᱷᱟᱨᱤ, ᱞᱟᱹᱴᱩ, ᱡᱚᱛᱚ ᱢᱟᱱᱮ ᱢᱮᱥᱟᱞ᱾ ᱟᱨ ᱱᱤᱭᱟᱹ ᱫᱚ ᱡᱩᱛᱤ ᱟᱹᱞᱩᱧ ᱨᱚᱦᱚᱭ ᱞᱮᱫᱟ ᱤᱧ ᱫᱚ᱾ ᱟᱨ ᱱᱚᱜᱼᱚ ᱱᱚᱝᱠᱟ ᱡᱚᱡᱚᱢ ᱞᱤᱧ ᱫᱩᱲᱩᱵ ᱮᱱᱟ, ᱫᱟᱠᱟ ᱫᱚ ᱵᱟᱝ ᱠᱟᱱᱟ, ᱯᱤᱴᱷᱟᱹ ᱟᱨ ᱠᱚᱵᱤ ᱵᱷᱟᱡᱟᱣ ᱠᱟᱫᱟᱭ ᱵᱟᱹᱦᱩ, ᱚᱱᱟ ᱜᱮᱞᱤᱧ ᱡᱚᱢᱟ ᱱᱤᱛᱚᱜ ᱫᱚ᱾ ᱟᱫᱚ ᱱᱟᱦᱟᱜ ᱰᱟᱹᱵᱽᱨᱟᱹ ᱵᱟᱲᱟ ᱠᱟᱛᱮ ᱫᱟᱠᱟ ᱪᱚᱸᱫᱟᱭᱟ᱾ ᱛᱚ ᱴᱷᱤᱠ ᱜᱮᱭᱟ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ, ᱴᱷᱤᱠ ᱜᱮᱭᱟ᱾ ᱟᱨ ᱵᱟᱹᱦᱩ ᱯᱮ ᱧᱮᱞᱮ ᱠᱟᱱᱟ ᱫᱟᱠᱟ ᱡᱚᱢ ᱞᱟᱹᱜᱤᱫ, ᱢᱟᱱᱮ ᱩᱥᱟᱹᱨᱟ ᱯᱤᱴᱷᱟᱹ ᱡᱚᱢ ᱞᱟᱹᱜᱤᱫ ᱞᱟᱸᱜᱟ ᱪᱟᱵᱟᱣ ᱠᱟᱱᱟ ᱨᱮᱸᱜᱮᱡ ᱛᱮ᱾ ᱛᱚ ᱵᱟᱭ ᱵᱟᱭ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ, ᱴᱷᱤᱠ ᱜᱮᱭᱟ, ᱵᱟᱭ ᱵᱟᱭ᱾